ᱥᱟᱱᱟᱢ ᱠᱚᱜᱮ ᱡᱚᱦᱟᱨ᱾ ᱟᱥᱟᱭᱟᱹᱧ ᱵᱮᱥ ᱨᱮᱜᱮ ᱛᱟᱦᱮᱸ ᱠᱚᱜᱼᱟ ᱯᱮ᱾ ᱪᱮᱫ ᱞᱟᱹᱭᱟ, ᱞᱟᱹᱭ ᱞᱟᱹᱜᱤᱫ ᱢᱟ ᱟᱹᱰᱤ ᱫᱩᱠ ᱨᱮᱱᱟᱜ ᱠᱟᱛᱷᱟ ᱜᱮ ᱞᱟᱸᱫᱟ ᱯᱷᱮᱥ ᱨᱮ ᱢᱮᱱᱟᱜᱼᱟ, ᱠᱤᱱᱛᱩ ᱢᱚᱱᱮ ᱵᱷᱤᱛᱨᱤ ᱨᱮ ᱟᱹᱰᱤ ᱫᱩᱠ ᱨᱮᱜᱮ ᱢᱮᱱᱟᱜᱼᱟ᱾ ᱚᱱᱟᱜᱮ ᱱᱤᱛᱚᱜ ᱵᱚᱫᱷᱮ ᱚᱠᱚᱭ ᱠᱚ ᱨᱮᱜᱩᱞᱟᱨᱞᱤ ᱧᱮᱞ ᱜᱮᱭᱟ ᱯᱮ ᱠᱤ ᱟᱯᱮ ᱠᱚ ᱡᱮᱢᱛᱤ ᱥᱚᱨᱮᱥ ᱫᱩᱞᱟᱹᱲ ᱮᱢ ᱟᱠᱟᱫ ᱞᱤᱧᱟ ᱯᱮ ᱞᱟᱦᱟ ᱵᱷᱤᱰᱤᱭᱳ ᱨᱮ, ᱟᱹᱞᱤᱧᱟᱜ ᱡᱚ ᱟᱱᱰᱟᱢᱟᱱ ᱥᱤᱨᱤᱡᱽ ᱪᱟᱹᱞᱩ ᱞᱮᱱ ᱛᱟᱹᱞᱤᱧᱟ, ᱯᱩᱨᱟᱹ ᱵᱷᱤᱰᱤᱭᱳ ᱯᱩᱨᱟᱹᱯᱩᱨᱤ ᱠᱚᱢᱯᱞᱤᱴ ᱵᱟᱝ ᱦᱩᱭ ᱟᱠᱟᱱ ᱛᱟᱹᱞᱤᱧᱟ᱾ ᱠᱤᱪᱷᱩ ᱠᱟᱨᱚᱱ ᱠᱷᱟᱹᱛᱤᱨ ᱛᱮ ᱠᱤᱪᱷᱩ ᱯᱨᱚᱵᱞᱮᱢ ᱟᱴᱠᱟ ᱫᱚᱦᱚᱭᱮᱱ ᱛᱟᱹᱞᱤᱧᱟ, ᱠᱤᱪᱷᱩ ᱴᱮᱠᱱᱤᱠᱟᱞ ᱤᱥᱩ, ᱡᱮᱴᱟ ᱠᱤ ᱟᱹᱞᱤᱧ ᱡᱚ ᱰᱟᱴᱟ ᱫᱚᱦᱚ ᱞᱮᱜᱼᱟ ᱞᱤᱧ ᱞᱮᱯᱴᱚᱯ ᱨᱮ, ᱟᱱᱰᱟᱢᱟᱱ ᱥᱤᱨᱤᱡᱽ ᱨᱮᱱᱟᱜ ᱵᱷᱤᱰᱤᱭᱳ ᱢᱟ ᱢᱤᱫ ᱡᱟᱭᱜᱟ ᱨᱮ ᱚᱸᱰᱮ ᱡᱮᱛᱮᱵᱮᱞᱮ ᱛᱟᱦᱮᱸ ᱞᱮᱱᱟᱞᱤᱧ ᱢᱟ ᱡᱚᱛᱚ ᱵᱟᱹᱞᱤᱧ ᱟᱯᱞᱳᱰ ᱫᱟᱲᱮᱭᱟᱜ ᱠᱟᱱ ᱛᱟᱦᱮᱱᱟᱞᱤᱧ, ᱦᱮᱡ ᱠᱟᱛᱮ ᱠᱟᱹᱴᱤᱡ ᱠᱟᱹᱴᱤᱡ ᱟᱯᱞᱳᱰ ᱮᱫ ᱛᱟᱦᱮᱱᱟᱞᱤᱧ᱾ ᱛᱚ ᱞᱮᱯᱴᱚᱯ ᱠᱟᱹᱴᱤᱡ ᱪᱩᱞᱩᱝ ᱟᱹᱞᱤᱧᱟᱜ ᱯᱨᱚᱵᱞᱮᱢ ᱮᱱ ᱛᱟᱹᱞᱤᱧᱟ, ᱵᱟᱝ ᱪᱟᱹᱞᱩᱜ ᱠᱟᱱ ᱛᱟᱹᱞᱤᱧᱟ᱾ ᱛᱚ ᱡᱷᱚᱛᱚ ᱰᱟᱴᱟ ᱚᱱᱟ ᱨᱮᱜᱮ ᱛᱟᱦᱮᱸ ᱫᱚᱦᱚ ᱟᱠᱟᱱᱟ᱾ ᱛᱚ ᱟᱨ ᱪᱮᱫ ᱞᱟᱹᱭᱟᱹᱧ, ᱯᱩᱨᱟᱹ ᱢᱚᱱᱮ ᱠᱚ ᱠᱷᱟᱨᱟᱯ ᱜᱮ ᱛᱟᱹᱞᱤᱧᱟ᱾ ᱚᱱᱟ ᱢᱮᱱᱟᱜᱼᱟ, ᱟᱨᱦᱚᱸ ᱠᱤᱪᱷᱩ ᱟᱹᱰᱤᱜᱟᱱ ᱵᱷᱤᱰᱤᱭᱳ ᱛᱟᱦᱮᱸ ᱫᱚᱦᱚ ᱟᱠᱟᱱᱟ, ᱡᱮᱢᱛᱤ ᱱᱤᱭᱩ ᱤᱭᱟᱨ ᱢᱤᱫᱴᱤᱡ ᱛᱟᱦᱮᱸ ᱞᱮᱱ ᱛᱟᱹᱞᱤᱧᱟ, ᱱᱟᱣᱟ ᱥᱮᱨᱢᱟ ᱱᱤᱛ ᱫᱷᱟᱹᱵᱤᱡ ᱟᱹᱣᱨᱤ ᱟᱯᱞᱳᱰ ᱟᱹᱞᱤᱧ᱾ ᱛᱟᱨᱯᱚᱨᱮ ᱢᱤᱫᱴᱤᱡ ᱵᱟᱯᱞᱟ ᱥᱮᱱ ᱞᱮᱱᱟᱞᱤᱧ, ᱵᱟᱹᱞᱤᱧ ᱟᱯᱞᱳᱰ ᱟᱠᱟᱫ ᱞᱤᱧ᱾ ᱛᱚ ᱚᱱᱟ ᱠᱷᱟᱹᱛᱤᱨ ᱛᱮᱜᱮ ᱠᱟᱹᱴᱤᱡ ᱪᱩᱞᱩᱝ ᱟᱹᱞᱤᱧᱟᱜ ᱢᱚᱱᱮ ᱠᱚ ᱠᱷᱟᱨᱟᱯ ᱜᱮᱭᱟ, ᱛᱚ ᱵᱷᱤᱰᱤᱭᱳ ᱠᱚ ᱴᱷᱤᱠ ᱥᱮ ᱵᱟᱝ ᱦᱮᱡ ᱫᱟᱲᱮᱭᱟᱜ ᱠᱟᱱᱟ᱾ ᱛᱚ ᱵᱟᱹᱞᱤᱧ ᱵᱟᱲᱟᱭᱟᱞᱤᱧ, ᱱᱤᱛᱚᱜ ᱢᱟ ᱜᱮᱨᱮᱱᱴᱤ ᱵᱟᱹᱪᱩᱜ, ᱞᱮᱯᱴᱚᱯ ᱛᱤᱥᱚᱜ ᱱᱚᱝᱠᱟ ᱯᱨᱚᱵᱞᱮᱢ ᱵᱟᱭ ᱫᱮᱠᱷᱟ ᱟᱠᱟᱫ᱾ ᱛᱚ ᱦᱩᱯᱴᱟᱹ ᱜᱮ ᱪᱤᱠᱟᱹ ᱪᱚ ᱴᱮᱠᱱᱤᱠᱟᱞ ᱤᱥᱩ, ᱥᱴᱟᱨᱴ ᱜᱮ ᱵᱟᱝ ᱥᱴᱟᱨᱴᱚᱜ ᱠᱟᱱᱟ᱾ ᱛᱚ ᱢᱟᱱᱮ ᱠᱮᱭᱟᱨ ᱨᱮ ᱮᱢ ᱟᱠᱟᱱᱟᱞᱤᱧ, ᱡᱩᱫᱤ ᱨᱤᱠᱚᱵᱷᱟᱨᱤ ᱧᱟᱢᱮᱫᱼᱟ ᱞᱤᱧ, ᱛᱚ ᱵᱷᱤᱰᱤᱭᱳ ᱱᱤᱦᱟᱹᱛ ᱱᱟᱜ ᱥᱮᱭᱟᱨ ᱟᱹᱞᱤᱧ, ᱡᱷᱚᱛᱚ ᱵᱷᱤᱰᱤᱭᱳ ᱡᱮᱛᱠᱤ ᱟᱹᱞᱤᱧ ᱥᱩᱴ ᱟᱠᱟᱫ ᱞᱤᱧ᱾ ᱟᱨ ᱪᱮᱫ ᱞᱟᱹᱭᱟ, ᱥᱯᱮᱥᱤᱯᱷᱤᱠᱟᱞᱤ ᱱᱟᱣᱟ ᱥᱮᱨᱢᱟ ᱨᱮ ᱠᱤᱪᱷᱤ ᱵᱮᱥᱴ ᱢᱮᱢᱳᱨᱤᱡᱽ ᱛᱟᱦᱮᱸ ᱞᱮᱱᱟ, ᱛᱟᱨᱯᱚᱨᱮ ᱢᱤᱫᱴᱤᱡ ᱵᱟᱯᱞᱟ ᱦᱚᱸ ᱪᱟᱞᱟᱣ ᱞᱮᱱᱟᱞᱤᱧ, ᱢᱤᱫᱴᱤᱡ ᱴᱨᱟᱵᱷᱮᱞ ᱵᱞᱚᱜ ᱦᱚᱸ ᱛᱟᱦᱮᱸ ᱞᱮᱱᱟ᱾ ᱛᱚ ᱟᱥᱟᱭᱟᱹᱧ ᱱᱟᱜ ᱵᱷᱤᱰᱤᱭᱳ ᱢᱟ ᱵᱮᱥ ᱜᱮ ᱛᱟᱦᱮᱸ ᱞᱮᱱᱟ᱾ ᱟᱫᱚ ᱪᱮᱫ ᱪᱤᱠᱟᱹᱭᱟᱹᱧ, ᱦᱩᱯᱴᱟᱹ ᱜᱮ ᱱᱚᱝᱠᱟ ᱢᱟᱱᱮ ᱥᱟᱰᱚᱱ, ᱢᱟᱱᱮ ᱱᱚᱝᱠᱟ ᱛᱤᱥ ᱦᱚᱸ ᱵᱟᱝ ᱦᱩᱭ ᱟᱠᱟᱱ ᱛᱟᱹᱞᱤᱧᱟ᱾ ᱥᱟᱠᱨᱟᱛ ᱢᱟ ᱦᱤᱡᱩᱜ ᱠᱟᱱᱟ, ᱟᱨ ᱪᱮᱫ ᱞᱟᱹᱭᱟᱹᱧ, ᱢᱚᱱᱮ ᱠᱚᱢᱟ ᱠᱷᱟᱨᱟᱯ ᱜᱮᱭᱟ᱾ ᱛᱟᱦᱚᱸ ᱥᱟᱠᱨᱟᱛ ᱨᱮ ᱵᱷᱤᱰᱤᱭᱳ ᱡᱩᱫᱤ ᱟᱹᱞᱤᱧᱟᱜ ᱴᱷᱤᱠ ᱴᱷᱟᱠ ᱢᱚᱱᱮ ᱠᱚ ᱡᱩᱫᱤ ᱦᱩᱭᱮᱱ ᱛᱟᱹᱞᱤᱧᱟ, ᱛᱚ ᱥᱟᱠᱨᱟᱛ ᱵᱷᱤᱰᱤᱭᱳ ᱱᱟᱦᱟᱜ ᱵᱮᱱᱟᱣ ᱠᱟᱛᱮᱫ ᱱᱟᱦᱟᱜ ᱱᱤᱛᱚᱜ ᱟᱯᱟᱛᱚᱛᱚ ᱥᱟᱠᱨᱟᱛ ᱵᱷᱤᱰᱤᱭᱳᱴᱟ ᱜᱮ ᱟᱯᱞᱳᱰ ᱦᱟᱛᱟᱲ ᱟᱹᱞᱤᱧ ᱱᱟᱦᱟᱜ᱾ ᱟᱨ ᱡᱩᱫᱤ ᱞᱮᱯᱴᱚᱯ ᱴᱷᱤᱠᱚᱜ ᱛᱟᱹᱞᱤᱧᱟ, ᱛᱟᱦᱚᱞᱮ ᱚᱱᱟ ᱢᱟᱨᱮ ᱵᱷᱤᱰᱤᱭᱳ ᱠᱚ ᱟᱨ ᱢᱤᱫ ᱡᱚᱠᱷᱟ ᱟᱯᱞᱳᱰ ᱟᱹᱞᱤᱧ ᱱᱟᱦᱟᱜ᱾ ᱛᱚ ᱡᱩᱫᱤ ᱦᱩᱭᱩᱜ ᱠᱟᱱᱟ ᱟᱯᱞᱳᱰ ᱟᱹᱞᱤᱧ, ᱛᱚ ᱚᱱᱟ ᱴᱟᱭᱤᱢ ᱨᱮ ᱠᱟᱹᱴᱤᱡ ᱫᱩᱞᱟᱹᱲ ᱠᱚ ᱮᱢᱚᱜ ᱯᱮ ᱱᱟᱦᱟᱜ, ᱟᱞᱚᱯᱮ ᱦᱤᱲᱤᱧ ᱦᱟᱛᱟᱲᱟ᱾ ᱟᱨ ᱯᱚᱡᱤᱴᱤᱵᱷ ᱵᱷᱟᱭᱤᱵᱥ ᱢᱟ ᱫᱚᱦᱚᱭᱮᱫ ᱟᱹᱞᱤᱧ ᱟᱹᱞᱤᱧ ᱦᱚᱸ᱾ ᱟᱨ ᱟᱹᱞᱤᱧ ᱢᱟ ᱪᱟᱸᱫᱳ ᱵᱚᱸᱜᱟ ᱴᱷᱮᱱ ᱱᱮᱦᱚᱨ ᱦᱚᱸ ᱱᱮᱦᱚᱨ ᱟᱹᱞᱤᱧ ᱡᱮ ᱢᱟᱱᱮ ᱚᱱᱟ ᱰᱟᱴᱟ ᱠᱚ ᱡᱮᱱᱚ ᱨᱤᱠᱚᱵᱷᱟᱨᱤ, ᱢᱟᱱᱮ ᱟᱹᱰᱤ ᱠᱚᱥᱴᱚ ᱛᱮ ᱚᱱᱟ ᱵᱷᱤᱰᱤᱭᱳ ᱠᱚ ᱠᱚᱨᱟᱣ ᱦᱩᱭ ᱞᱮᱱᱟ᱾ ᱟᱨ ᱢᱤᱫᱴᱟᱝ ᱵᱷᱤᱰᱤᱭᱳ ᱯᱤᱪᱷᱚᱱ ᱨᱮ ᱟᱹᱰᱤ ᱜᱟᱱ ᱜᱮ ᱠᱷᱟᱴᱱᱤ ᱦᱩᱭᱩᱜ ᱜᱮᱭᱟ᱾ ᱛᱚ ᱚᱱᱟ ᱟᱱᱰᱟᱢᱟᱱ ᱥᱤᱨᱤᱡᱽ ᱢᱟ ᱵᱟᱹᱠᱤ ᱛᱟᱦᱮᱸ ᱫᱚᱦᱚ ᱠᱟᱱᱟ, ᱚᱱᱟ ᱯᱚᱨᱮ ᱵᱟᱯᱞᱟ ᱨᱮᱱᱟᱜ ᱠᱤᱪᱷᱩ ᱥᱤᱨᱤᱡᱽ ᱛᱟᱦᱮᱸ ᱞᱮᱱᱟ, ᱛᱟᱨᱯᱚᱨᱮ ᱱᱚᱨᱢᱟᱞ ᱳᱭᱮᱥᱴ ᱵᱮᱝᱜᱚᱞ ᱨᱮᱱᱟᱜ ᱢᱩᱨᱥᱤᱫᱟᱵᱟᱫᱽ, ᱵᱤᱨᱵᱷᱩᱢ ᱫᱟᱬᱟᱱ ᱨᱮᱱᱟᱜ ᱦᱚᱸ ᱵᱷᱤᱰᱤᱭᱳ ᱛᱟᱦᱮᱸ ᱞᱮᱱᱟ, ᱛᱟᱨᱯᱚᱨ ᱱᱤᱭᱩ ᱤᱭᱟᱨ ᱨᱮᱱᱟᱜ ᱵᱷᱤᱰᱤᱭᱳ ᱛᱟᱦᱮᱸ ᱞᱮᱱᱟ, ᱡᱷᱚᱛᱚ ᱵᱷᱤᱰᱤᱭᱳ ᱜᱮ ᱟᱴᱠᱟ ᱫᱚᱦᱚ ᱠᱟᱱᱟ᱾ ᱛᱚ ᱡᱩᱫᱤ ᱚᱱᱟ ᱨᱤᱠᱚᱵᱷᱟᱨᱤ ᱫᱟᱲᱮᱭᱟᱜᱼᱟ ᱞᱤᱧ, ᱛᱚ ᱚᱱᱟ ᱟᱨ ᱢᱤᱫ ᱡᱮᱠᱷᱟ ᱟᱯᱞᱳᱰ ᱟᱹᱞᱤᱧ ᱱᱟᱦᱟᱜ᱾ ᱟᱫᱚ ᱱᱤᱦᱟᱹᱛᱤ ᱟᱯᱞᱳᱰ ᱟᱹᱞᱤᱧ, ᱟᱨ ᱢᱤᱫ ᱡᱮᱠᱷᱟ ᱫᱚ ᱵᱟᱝᱟ, ᱱᱤᱦᱟᱹᱛᱤ ᱟᱯᱞᱳᱰ ᱟᱹᱞᱤᱧ᱾ ᱛᱚ ᱡᱮᱢᱛᱤ ᱥᱚᱨᱮᱥ ᱫᱩᱞᱟᱹᱲ ᱮᱢ ᱤᱫᱤ ᱠᱟᱜ ᱯᱮ, ᱟᱯᱮ ᱠᱚ ᱧᱮᱞ ᱜᱮᱭᱟ ᱯᱮ, ᱠᱚᱢᱮᱱᱴ ᱜᱮᱭᱟ ᱯᱮ, ᱛᱚ ᱚᱱᱠᱟ ᱜᱮ ᱚᱱᱟ ᱵᱷᱤᱰᱤᱭᱳ ᱠᱚ ᱡᱩᱫᱤ ᱟᱹᱞᱤᱧ ᱟᱯᱞᱳᱰ ᱮᱫᱼᱟ ᱞᱤᱧ ᱱᱟᱦᱟᱜ, ᱱᱤᱦᱟᱹᱛᱤ ᱥᱟᱯᱳᱨᱴ ᱞᱤᱧ ᱯᱮ᱾ ᱱᱚᱣᱟ ᱜᱮ ᱟᱹᱞᱤᱧᱟᱜ ᱛᱟᱦᱮᱸ ᱨᱮᱱᱟᱜ, ᱢᱟᱱᱮ ᱞᱟᱹᱭ ᱨᱮᱱᱟᱜ ᱛᱟᱦᱮᱸ ᱞᱮᱱ ᱛᱟᱹᱞᱤᱧᱟ᱾ ᱟᱨ ᱡᱷᱚᱛᱚ ᱦᱚᱲ ᱵᱮᱥᱛᱮ ᱥᱟᱠᱨᱟᱛ ᱠᱚ ᱢᱟᱱᱟᱣ ᱛᱟᱵᱚᱱ ᱯᱮ᱾ ᱟᱹᱞᱤᱧᱟᱜ ᱥᱟᱠᱨᱟᱛ ᱢᱟ ᱯᱨᱚᱛᱷᱚᱢ ᱠᱷᱚᱱ ᱜᱮ ᱠᱷᱟᱨᱟᱯ ᱟᱠᱟᱱ ᱛᱟᱹᱞᱤᱧᱟ᱾ ᱦᱳᱭ, ᱛᱟᱦᱚᱸ ᱥᱟᱠᱨᱟᱛ ᱨᱮᱢᱟ ᱚᱲᱟᱜ ᱥᱮᱱ ᱥᱮᱱᱚᱜ ᱟᱹᱞᱤᱧ ᱱᱟᱦᱟᱜ᱾ ᱛᱚ ᱥᱟᱠᱨᱟᱛ ᱨᱮᱱᱟᱜ ᱵᱷᱤᱰᱤᱭᱳ ᱮᱢ ᱨᱮᱱᱟᱜ ᱪᱮᱥᱴᱟᱭᱟᱞᱤᱧ᱾ ᱦᱳᱭ᱾ ᱟᱨ ᱵᱟᱝ᱾ ᱢᱚᱱᱮ ᱯᱩᱨᱟᱹ ᱮᱠᱫᱚᱢ ᱠᱷᱟᱨᱟᱯ ᱜᱮᱭᱟ᱾ ᱟᱨ ᱚᱱᱟ ᱵᱷᱤᱛᱤᱨ ᱨᱮ, ᱞᱮᱯᱴᱚᱯ ᱵᱷᱤᱛᱤᱨ ᱨᱮ ᱡᱷᱚᱛᱚ DSLR ᱨᱮᱱᱟᱜ ᱯᱷᱳᱴᱳ ᱢᱟᱱᱮ ᱤᱱᱟᱹᱝ ᱫᱤᱱ ᱠᱷᱚᱱ ᱟᱹᱞᱤᱧ ᱚᱱᱠᱟ ᱞᱮᱯᱴᱚᱯ ᱨᱮ ᱡᱟᱹᱥᱛᱤ ᱵᱟᱹᱞᱤᱧ ᱫᱚᱦᱚᱭ ᱜᱮᱭᱟᱞᱤᱧ᱾ ᱛᱤᱥ ᱥᱩᱴ ᱜᱮᱭᱟᱞᱤᱧ, ᱚᱱᱟ 2 ᱫᱤᱱ ᱵᱷᱤᱛᱤᱨ ᱨᱮᱜᱮ ᱟᱯᱞᱳᱰ ᱜᱮᱭᱟᱞᱤᱧ᱾ ᱱᱤᱭᱟᱹ ᱡᱟᱠᱷᱟ ᱟᱹᱰᱤ ᱜᱟᱱ ᱥᱩᱴ ᱵᱮᱱᱟᱣ ᱞᱮᱱ ᱛᱟᱹᱞᱤᱧᱟ, ᱛᱚ ᱰᱟᱴᱟ ᱵᱟᱝ ᱛᱟᱦᱮᱸ, ᱥᱯᱮᱥ ᱵᱟᱝ ᱛᱟᱦᱮᱸ ᱞᱮᱱᱟ᱾ ᱟᱫᱚ ᱚᱱᱟ ᱠᱷᱟᱹᱛᱤᱨ ᱛᱮᱜᱮ ᱚᱱᱟ ᱞᱮᱯᱴᱚᱯ ᱟᱹᱫᱤ ᱞᱮᱱᱟ, ᱛᱚ ᱚᱱᱟ ᱨᱮᱜᱮ ᱡᱷᱚᱛᱚ ᱴᱨᱟᱱᱥᱯᱷᱟᱨ ᱞᱮᱜᱼᱟ ᱞᱤᱧ᱾ ᱟᱫᱚ ᱚᱠᱚᱭ ᱵᱟᱲᱟᱭ ᱞᱮᱭᱟ ᱡᱮ ᱦᱩᱴ ᱛᱮᱜᱮ ᱟᱹᱰᱤ ᱜᱟᱱ, ᱢᱟᱱᱮ ᱪᱮᱫ ᱞᱟᱹᱭᱟᱞᱤᱧ, ᱢᱟᱱᱮ ᱥᱤᱨᱤᱡᱽ, ᱟᱱᱰᱟᱢᱟᱱ ᱥᱤᱨᱤᱡᱽ ᱜᱮ ᱟᱹᱣᱨᱤ ᱪᱟᱵᱟᱜ ᱛᱟᱹᱞᱤᱧᱟ, ᱛᱟᱨᱯᱚᱨᱮ ᱵᱟᱯᱞᱟ ᱥᱤᱨᱤᱡᱽ ᱟᱹᱣᱨᱤ ᱪᱟᱵᱟᱜ ᱛᱟᱹᱞᱤᱧᱟ᱾ ᱵᱟᱯᱞᱟ ᱢᱤᱫᱴᱤᱡ ᱱᱤᱦᱟᱹᱛᱤ ᱪᱷᱚᱴᱤ ᱜᱟᱱ ᱵᱷᱤᱰᱤᱭᱳ ᱦᱩᱭᱩᱜ ᱛᱟᱹᱞᱤᱧᱟ᱾ ᱱᱤᱭᱩ ᱤᱭᱟᱨ, ᱱᱟᱣᱟ ᱥᱮᱨᱢᱟ ᱨᱮᱱᱟᱜ ᱵᱷᱤᱰᱤᱭᱳ ᱢᱤᱫᱴᱤᱡ ᱟᱹᱰᱤ, ᱚᱱᱟ ᱱᱟᱣᱟ ᱥᱮᱨᱢᱟ ᱢᱤᱫᱴᱤᱡ ᱦᱟᱴᱠᱮ ᱜᱮ ᱵᱮᱱᱟᱣ ᱟᱠᱟᱱᱟ, ᱥᱟᱰᱮᱱ ᱯᱞᱟᱱ ᱛᱟᱦᱮᱸ ᱞᱮᱱᱟ, ᱥᱟᱨᱯᱨᱟᱭᱤᱡᱽ ᱛᱟᱦᱮᱸ ᱞᱮᱱᱟ᱾ ᱛᱟᱨᱯᱚᱨᱮ ᱨᱤᱴᱟᱨᱱ ᱢᱟ ᱪᱷᱟᱲᱚ, ᱚᱱᱟ ᱠᱚ ᱵᱟᱝ ᱧᱮᱞ ᱞᱮᱠᱷᱟᱱ ᱦᱚᱸ᱾ ᱵᱟᱨᱭᱟ ᱵᱤᱨᱵᱷᱩᱢ ᱟᱨ ᱢᱩᱨᱥᱤᱫᱟᱵᱟᱫᱽ ᱫᱟᱬᱟᱱ᱾ ᱦᱳᱭ, ᱦᱳᱭ, ᱵᱤᱨᱵᱷᱩᱢ ᱟᱨ ᱢᱩᱨᱥᱤᱫᱟᱵᱟᱫᱽ ᱫᱟᱬᱟᱱ᱾ ᱢᱟᱱᱮ ᱪᱮᱫ ᱞᱟᱹᱭᱟᱞᱤᱧ, ᱚᱱᱟ ᱠᱚ ᱱᱤᱛᱚᱜ ᱢᱟᱱᱮ ᱞᱮᱯᱴᱚᱯ ᱨᱮ ᱟᱹᱰᱤ ᱜᱟᱱ ᱯᱷᱳᱴᱳ ᱦᱚᱸ ᱛᱟᱦᱮᱸ ᱫᱚ ᱛᱟᱹᱞᱤᱧ, ᱢᱟᱱᱮ ᱦᱳᱭ, ᱢᱤᱫᱴᱟᱝ ᱯᱷᱳᱴᱳ ᱦᱚᱸ ᱢᱟᱱᱮ ᱨᱤᱠᱚᱵᱷᱟᱨᱤ ᱢᱟᱱᱮ ᱵᱟᱹᱞᱤᱧ ᱟᱯᱞᱳᱰ ᱟᱠᱟᱫ ᱞᱤᱧ᱾ ᱠᱤᱪᱷᱤ ᱯᱷᱳᱴᱳ ᱜᱮ FB ᱨᱮ ᱟᱯᱞᱳᱰ ᱦᱩᱭ ᱞᱮᱭᱟ ᱞᱤᱧ, ᱟᱨ ᱠᱤᱪᱷᱤ ᱟᱯᱮ ᱠᱚᱢᱮᱱᱴ ᱨᱮ ᱧᱮᱞ ᱟᱠᱟᱫ ᱯᱮ, ᱟᱨ ᱵᱟᱫ ᱵᱟᱹᱠᱤ ᱟᱨᱚ ᱯᱷᱳᱴᱳ ᱟᱨᱚ ᱟᱹᱰᱤ ᱜᱟᱱ, ᱢᱟᱱᱮ ᱮᱠᱪᱩᱭᱮᱞᱤ ᱟᱹᱞᱤᱧ ᱚᱸᱰᱮ ᱠᱷᱚᱱ ᱨᱩᱣᱟᱹᱲ ᱯᱚᱨᱮ ᱵᱟᱱᱟ ᱦᱚᱲ ᱜᱮ ᱦᱚᱲᱢᱚ ᱠᱷᱟᱨᱟᱯ ᱮᱱ ᱛᱟᱹᱞᱤᱧᱟ᱾ ᱛᱚ ᱡᱟᱹᱥᱛᱤ ᱚᱱᱟ ᱠᱚ ᱯᱷᱳᱴᱳ ᱠᱚᱨᱮ ᱠᱮᱭᱟᱨ ᱵᱟᱹᱞᱤᱧ ᱦᱟᱛᱟᱣ ᱫᱟᱲᱮ ᱠᱟᱜᱼᱟ ᱞᱤᱧ᱾ ᱵᱷᱟᱹᱵᱤ ᱠᱮᱜᱼᱟ ᱞᱤᱧ ᱟᱨᱟᱢ ᱥᱮ ᱦᱚᱲᱢᱚ ᱠᱚ ᱴᱷᱤᱠ ᱯᱚᱨᱮ ᱜᱮ ᱱᱟᱜ ᱟᱲᱟᱜᱟᱞᱤᱧ᱾ ᱟᱫᱚ ᱱᱚᱝᱠᱟ ᱦᱩᱭᱩᱜᱼᱟ ᱪᱤᱠᱟᱹᱛᱮ? ᱦᱳᱭ, ᱵᱟᱹᱞᱤᱧ ᱵᱟᱲᱟᱭ ᱞᱮᱜᱼᱟ ᱞᱤᱧ᱾ ᱛᱟᱦᱚᱸ ᱜᱮ ᱡᱷᱚᱛᱚ ᱦᱚᱲ ᱟᱥᱟᱭᱟᱹᱧ ᱵᱮᱥ ᱜᱮ ᱯᱚᱡᱤᱴᱤᱵᱷ ᱜᱮ ᱫᱚᱦᱚᱭᱟᱵᱚᱱ᱾ ᱟᱨ ᱟᱯᱮ ᱦᱚᱸ ᱱᱮᱦᱚᱨ ᱛᱟᱵᱚᱱ ᱯᱨᱮ ᱯᱮ, ᱦᱳᱭ, ᱯᱨᱮ ᱛᱟᱵᱚᱱ ᱯᱮ ᱡᱮ ᱨᱤᱠᱚᱵᱷᱟᱨᱤᱜ ᱢᱟ᱾ ᱛᱚ ᱟᱹᱞᱤᱧᱟᱜ ᱡᱮ, ᱟᱹᱞᱤᱧ ᱡᱮᱛᱠᱤ ᱢᱮᱢᱳᱨᱤᱡᱽ ᱵᱮᱱᱟᱣ ᱟᱠᱟᱫ ᱞᱤᱧ ᱟᱯᱮ ᱥᱟᱞᱟᱜ ᱥᱮᱭᱟᱨ ᱜᱮᱭᱟᱞᱤᱧ᱾ ᱛᱚ ᱚᱱᱟ ᱦᱚᱸ ᱟᱯᱮ ᱥᱟᱞᱟᱜ ᱥᱮᱭᱟᱨ ᱞᱟᱹᱜᱤᱫ ᱟᱹᱞᱤᱧᱟᱜ ᱢᱟ ᱤᱪᱪᱷᱟ ᱢᱮᱱᱟᱜ ᱛᱟᱹᱞᱤᱧᱟ᱾ ᱡᱩᱫᱤ ᱨᱤᱠᱚᱵᱷᱟᱨᱤᱜ ᱠᱟᱱᱟ ᱛᱚ ᱱᱤᱦᱟᱹᱛᱤ ᱥᱮᱭᱟᱨ ᱟᱹᱞᱤᱧ ᱱᱟᱦᱟᱜ᱾ ᱱᱚᱣᱟ ᱜᱮ ᱟᱹᱞᱤᱧᱟᱜ ᱞᱟᱹᱭ ᱨᱮᱱᱟᱜ, ᱢᱟᱱᱮ ᱮᱠᱪᱩᱭᱮᱞᱤ 3-4 ᱫᱤᱱ ᱦᱮᱞᱟ ᱵᱷᱤᱰᱤᱭᱳ ᱴᱷᱤᱠ ᱥᱮ ᱵᱟᱹᱞᱤᱧ ᱟᱲᱟᱜ ᱫᱟᱲᱮᱭᱟᱜ ᱠᱟᱱᱟᱞᱤᱧ᱾ ᱛᱚ ᱟᱹᱰᱤ ᱜᱟᱱ ᱦᱚᱲ ᱠᱩᱞᱤ ᱜᱮᱭᱟ ᱠᱚ᱾ ᱢᱟᱱᱮ ᱯᱩᱨᱟᱹ ᱦᱳᱭ, ᱟᱹᱞᱤᱧ ᱯᱨᱮᱥᱟᱨ ᱨᱮ ᱢᱮᱱᱟᱜ ᱞᱤᱧᱟ ᱯᱩᱨᱟᱹ᱾ ᱯᱨᱮᱥᱟᱨ ᱨᱮ ᱢᱮᱱᱟᱜ ᱞᱤᱧᱟ᱾ ᱟᱨ ᱱᱤᱱᱟᱹ ᱜᱮ ᱪᱮᱫ ᱞᱤᱧ, ᱡᱷᱚᱛᱚ ᱠᱚᱜᱮ ᱢᱩᱪᱟᱹᱫ ᱨᱮ ᱱᱚᱣᱟ ᱜᱮ ᱞᱟᱹᱭᱟᱞᱤᱧ, ᱡᱷᱚᱛᱚ ᱠᱚᱜᱮ ᱥᱟᱹᱜᱩᱱ ᱥᱟᱠᱨᱟᱛ, ᱵᱮᱥ ᱞᱮᱠᱟ ᱥᱟᱠᱨᱟᱛ ᱢᱟᱱᱟᱭ ᱯᱮ᱾ ᱟᱨ ᱟᱹᱞᱤᱧ ᱥᱟᱠᱨᱟᱛ ᱢᱟ ᱢᱟᱱᱟᱣ ᱜᱮᱭᱟᱞᱤᱧ, ᱡᱮ ᱛᱮᱦᱮᱧ ᱚᱲᱟᱜ ᱛᱮᱢᱟ ᱥᱮᱱᱚᱜ ᱠᱟᱱᱟᱞᱤᱧ ᱱᱟᱦᱟᱜ, ᱫᱤᱥᱚᱢ ᱛᱮᱢᱟ ᱥᱮᱱᱚᱜ ᱟᱹᱞᱤᱧ ᱱᱟᱦᱟᱜ᱾ ᱛᱚ ᱚᱱᱟ ᱵᱷᱤᱰᱤᱭᱳ ᱢᱟ ᱧᱮᱞᱟᱯᱮ ᱱᱟᱦᱟᱜ ᱱᱤᱦᱟᱹᱛᱤ᱾ ᱛᱚ ᱢᱟ ᱛᱚᱵᱮ ᱟᱯᱮ ᱵᱮᱥ ᱨᱮᱜᱮ ᱛᱟᱦᱮᱸ ᱠᱚᱜ ᱯᱮ᱾ ᱟᱨ ᱟᱹᱞᱤᱧ ᱢᱟ ᱵᱮᱥ ᱨᱮ ᱢᱮᱱᱟᱜ ᱞᱤᱧᱟ, ᱠᱷᱟᱹᱞᱤ ᱟᱹᱞᱤᱧᱟᱜ ᱞᱟᱠ ᱴᱟᱭ ᱠᱷᱟᱨᱟᱯ᱾ ᱮᱠᱪᱩᱭᱮᱞᱤ ᱟᱹᱞᱤᱧᱟᱜ ᱞᱟᱠ ᱠᱷᱟᱨᱟᱯ᱾ ᱱᱚᱣᱟ ᱫᱚ ᱛᱮᱦᱮᱧ ᱫᱚ ᱵᱟᱝᱟ, ᱟᱹᱰᱤ ᱜᱟᱱ ᱥᱴᱳᱨᱤ ᱦᱩᱭᱱᱟ ᱱᱚᱣᱟ ᱤᱭᱩᱴᱤᱭᱩᱵ ᱯᱤᱪᱷᱚᱱ ᱨᱮ, ᱵᱟᱝ? ᱦᱳᱭ, ᱦᱳᱭ᱾ ᱟᱹᱰᱤ, ᱢᱟᱱᱮ, ᱟᱹᱰᱤ ᱜᱟᱱ ᱟᱹᱞᱤᱧ ᱫᱚ ᱦᱮᱠᱴᱤᱠ ᱨᱮ ᱟᱨ ᱢᱤᱫᱴᱤᱡ ᱱᱟᱣᱟ ᱜᱮ, ᱟᱨ ᱢᱤᱫᱴᱤᱡ ᱫᱩᱠ ᱦᱮᱡ ᱟᱠᱟᱱᱟ, ᱢᱟᱱᱮ ᱪᱮᱫ ᱞᱟᱹᱭ ᱜᱮᱭᱟ ᱠᱚ, ᱟᱹᱞᱤᱧ 4K ᱢᱤᱫᱴᱤᱡ ᱚᱯᱥᱚᱱ ᱛᱟᱦᱮᱱ ᱜᱮᱭᱟ, 4K ᱨᱮ ᱟᱯᱞᱳᱰ ᱞᱟᱹᱜᱤᱫ ᱟᱹᱞᱤᱧ ᱵᱷᱟᱹᱵᱤ ᱛᱟᱦᱮᱱᱟᱞᱤᱧ 4K, ᱟᱹᱞᱤᱧ ᱛᱤᱥ ᱦᱚᱸ ᱵᱟᱹᱞᱤᱧ ᱠᱚᱨᱟᱣ ᱟᱠᱟᱫ ᱞᱤᱧ, ᱰᱟᱴᱟ ᱟᱹᱰᱤ ᱜᱟᱱ ᱦᱟᱛᱟᱣ ᱜᱮᱭᱟ᱾ ᱵᱷᱟᱹᱵᱤ ᱛᱟᱦᱮᱱᱟᱞᱤᱧ 4K ᱨᱮ ᱟᱯᱞᱳᱰ ᱟᱹᱞᱤᱧ ᱢᱤᱫᱴᱤᱡ ᱵᱷᱤᱰᱤᱭᱳ, ᱫᱮᱠᱷᱤ ᱴᱨᱟᱭ ᱟᱹᱞᱤᱧ᱾ 4K ᱜᱮ ᱚᱯᱥᱚᱱ ᱵᱟᱹᱪᱩᱜ᱾ ᱱᱚᱣᱟ ᱢᱳᱵᱟᱭᱤᱞ ᱦᱚᱸ 4K ᱨᱮᱱᱟᱜ᱾ ᱦᱳᱭ᱾ ᱥᱩᱴ ᱮᱫ ᱟᱹᱞᱤᱧ 4K ᱛᱮ, ᱠᱤᱱᱛᱩ ᱤᱧᱟᱹᱜ ᱤᱭᱩᱴᱤᱭᱩᱵ ᱨᱮᱜᱮ ᱞᱟᱦᱟ ᱵᱷᱤᱰᱤᱭᱳ ᱨᱮ ᱧᱮᱞ ᱟᱠᱟᱫ ᱯᱮ ᱡᱮ ᱱᱩᱭᱟᱜ ᱵᱟᱨᱛᱷᱰᱮ ᱨᱮ ᱡᱮ ᱯᱷᱳᱱ ᱡᱮ ᱟᱹᱜᱩ ᱠᱟᱛᱮ ᱮᱢᱟ ᱞᱤᱫᱤᱧ, ᱥᱯᱮᱥᱤᱯᱷᱤᱠᱟᱞᱤ ᱚᱱᱟ 4K ᱞᱟᱹᱜᱤᱫ ᱜᱮ᱾ ᱠᱤᱱᱛᱩ ᱢᱟᱱᱮ ᱤᱭᱩᱴᱤᱭᱩᱵ ᱥᱟᱭᱤᱰ ᱠᱷᱚᱱ ᱜᱮ, ᱱᱚᱣᱟ ᱫᱚ ᱤᱭᱩᱴᱤᱭᱩᱵ ᱯᱨᱚᱵᱞᱮᱢ᱾ ᱛᱚ ᱟᱨ ᱪᱮᱫ ᱞᱟᱹᱭ ᱜᱮᱭᱟ ᱠᱚ, ᱡᱮᱛᱮᱵᱮᱲᱮ ᱱᱚᱣᱟ ᱤᱭᱩᱴᱤᱭᱩᱵ ᱡᱮᱛᱮᱵᱮᱲᱮ ᱞᱤᱧ ᱠᱷᱩᱞᱟᱹᱣ ᱞᱮᱜᱼᱟ ᱞᱤᱧ, ᱚᱱᱟ ᱴᱟᱭᱤᱢ ᱨᱮᱦᱚᱸ ᱟᱹᱰᱤ ᱜᱟᱱ ᱯᱨᱚᱵᱞᱮᱢ ᱞᱮᱱᱟ ᱱᱩᱭᱟᱜ ᱯᱟᱱ ᱠᱟᱨᱰ ᱠᱷᱟᱹᱛᱤᱨ ᱛᱮ᱾ ᱦᱳᱭ᱾ ᱛᱚ ᱢᱟᱱᱮ ᱟᱹᱞᱤᱧᱟᱜ ᱞᱟᱠ ᱴᱟ ᱜᱮ ᱠᱷᱟᱨᱟᱯ᱾ ᱦᱳᱭ᱾ ᱟᱨ ᱪᱮᱫ ᱫᱚ ᱵᱟᱝ᱾ ᱱᱚᱣᱟ ᱜᱮ ᱛᱟᱦᱮᱸ ᱞᱮᱱ ᱛᱟᱹᱞᱤᱧᱟ ᱟᱹᱞᱤᱧᱟᱜ ᱢᱤᱫᱴᱮᱱ ᱦᱩᱰᱤᱧ ᱥᱟ ᱵᱞᱚᱜ, ᱵᱞᱚᱜ ᱫᱚ ᱵᱟᱝᱟ, ᱥᱚᱨᱤ, ᱥᱚᱨᱤ, ᱥᱚᱨᱤ᱾ ᱡᱤᱱᱤᱥ ᱡᱮᱴᱟ ᱟᱹᱞᱤᱧ ᱥᱟᱶᱛᱮ ᱦᱩᱭ ᱠᱟᱱᱟ, ᱚᱱᱟ ᱟᱯᱮ ᱥᱟᱶᱛᱮ ᱥᱮᱭᱟᱨ ᱠᱮᱫ ᱞᱤᱧ ᱡᱮ ᱪᱮᱫᱟᱜ ᱵᱷᱤᱰᱤᱭᱳ ᱵᱟᱝ ᱦᱤᱡᱩᱜ ᱠᱟᱱᱟ᱾ ᱦᱳᱭ᱾ ᱛᱚ ᱦᱚᱭᱛᱳ ᱟᱥᱟᱭᱟᱹᱧ ᱱᱟᱦᱟᱜ ᱥᱟᱠᱨᱟᱛ ᱵᱷᱤᱰᱤᱭᱳ ᱦᱚᱸ 2 ᱫᱤᱱ ᱯᱚᱨᱮ ᱦᱤᱡᱩᱜᱼᱟ᱾ ᱪᱮᱫᱟᱜ ᱥᱮ ᱟᱹᱞᱤᱧ ᱯᱨᱟᱭ ᱛᱚ ᱡᱚᱛᱚ ᱞᱮᱯᱴᱚᱯ ᱛᱮᱜᱮ ᱴᱨᱟᱱᱥᱯᱷᱟᱨ ᱠᱟᱛᱮ ᱥᱟᱸᱜᱮ ᱥᱟᱝ ᱦᱟᱛᱟᱣᱮᱫ ᱛᱟᱦᱮᱱᱟᱞᱤᱧ᱾ ᱛᱚ ᱥᱟᱸᱜᱮ ᱥᱟᱝ ᱚᱱᱟ ᱜᱳᱯᱨᱳ ᱠᱷᱚᱱ ᱦᱟᱛᱟᱣ ᱠᱟᱛᱮ ᱫᱮᱠᱷᱟ ᱡᱟᱠ ᱟᱹᱰᱤ ᱜᱟᱱ, ᱦᱳᱭ, ᱦᱳᱭ, ᱱᱤᱛᱚᱜ ᱫᱷᱟᱹᱵᱤᱡ ᱡᱩᱫᱤ ᱜᱟᱱᱚᱜ ᱠᱟᱱᱟ ᱛᱚ ᱥᱚᱸᱜᱮ ᱥᱚᱸᱜᱮ ᱟᱯᱞᱳᱰ ᱟᱹᱞᱤᱧ, ᱟᱨ ᱵᱟᱝᱠᱷᱟᱱ ᱟᱹᱞᱤᱧ ᱦᱚᱸ ᱵᱟᱹᱞᱤᱧ ᱵᱟᱲᱟᱭᱟᱞᱤᱧ ᱟᱹᱞᱤᱧᱟᱜ ᱪᱮᱫ ᱦᱩᱭᱩᱜ ᱞᱟᱹᱜᱤᱫ ᱱᱤᱛᱚᱜ᱾ ᱛᱚ ᱪᱚᱞᱚ᱾ ᱥᱩᱴ ᱢᱟ ᱥᱩᱴ ᱮᱜᱼᱟ ᱞᱤᱧ᱾ ᱦᱳᱭ᱾ ᱛᱚ ᱪᱚᱞᱚ, ᱡᱚᱛᱚ ᱦᱚᱲ ᱵᱮᱥ ᱨᱮ ᱱᱟᱯᱟᱭ ᱛᱮᱜᱮ ᱥᱟᱠᱨᱟᱛ ᱢᱟᱱᱟᱣ ᱛᱟᱵᱚᱱ ᱯᱮ, ᱵᱮᱥ ᱛᱮ ᱱᱟᱯᱟᱭ ᱛᱮ ᱛᱟᱦᱮᱱ ᱛᱟᱵᱚᱱ ᱯᱮ, ᱟᱨ ᱵᱮᱥ ᱞᱮᱠᱟ ᱯᱤᱴᱷᱟᱹ ᱠᱚ ᱡᱚᱢ ᱛᱟᱵᱚᱱ ᱯᱮ᱾ ᱮᱠᱫᱚᱢ᱾ ᱟᱨ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ ᱚᱠᱚᱭ ᱚᱠᱟ ᱞᱮᱠᱟ ᱥᱟᱠᱨᱟᱛ ᱢᱟᱱᱟᱣᱮᱫᱼᱟ ᱯᱮ ᱟᱨ ᱚᱠᱟ ᱰᱮᱴ ᱨᱮ ᱢᱟᱱᱟᱣᱮᱫᱼᱟ ᱯᱮ᱾ ᱪᱚᱞᱚ ᱛᱚᱵᱮ᱾ ᱛᱚ ᱢᱟ ᱛᱚᱵᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾